ᱱᱩᱠᱤᱱᱟᱜ ᱥᱴᱮᱴᱢᱮᱱᱴ ᱪᱮᱫ ᱠᱤᱱ ᱞᱟᱹᱭᱟ, ᱟᱨ ᱱᱩᱠᱤᱱ ᱦᱚᱸ ᱱᱚᱰᱮ ᱠᱟᱱ ᱜᱮᱭᱟ, ᱟᱹᱠᱤᱱᱟᱜ ᱩᱯᱨᱩᱢ ᱥᱟᱶᱛᱮ ᱵᱚᱱ ᱠᱩᱞᱤ ᱠᱤᱱᱟ ᱵᱚᱱ᱾ ᱮᱱᱠᱷᱟᱱ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱧᱩᱛᱩᱢ ᱵᱤᱱ ᱞᱟᱹᱭᱟ ᱵᱤᱱ? ᱟᱹᱞᱤᱧᱟᱜ ᱫᱚ ᱥᱩᱢᱤᱛᱟ ᱢᱩᱨᱢᱩ᱾ ᱟᱨ ᱟᱹᱛᱩ ᱫᱚ ᱛᱟᱞᱮ ᱡᱚᱱᱰᱨᱟᱜᱚᱰᱟ ᱦᱩᱭᱩᱜ ᱠᱟᱱᱟ᱾ ᱟᱨ ᱟᱹᱞᱤᱧ ᱫᱚ ᱢᱤᱨᱡᱟ ᱢᱩᱨᱢᱩᱭᱤᱡ ᱫᱚ ᱟᱠᱚ, ᱢᱟᱱᱮ, ᱟᱡᱤᱡ ᱩᱛᱟᱹᱨ ᱫᱚ ᱠᱤᱢᱤᱱ ᱫᱚᱞᱤᱧ ᱵᱟᱝ ᱠᱟᱱᱟ, ᱟᱡ ᱫᱟᱫᱟᱭᱤᱡ ᱠᱤᱢᱤᱱ ᱠᱟᱱᱟᱞᱤᱧ᱾ ᱡᱟᱦᱟᱸᱭ ᱱᱟᱦᱟᱜ ᱟᱞᱮ ᱫᱚ ᱤᱭᱟᱹ ᱠᱟᱱᱟᱭ ᱛᱟᱞᱮ, ᱤᱧ ᱵᱟᱵᱟᱣᱟᱜ ᱧᱩᱛᱩᱢ ᱫᱚ ᱱᱟᱦᱟᱜ ᱠᱤᱥᱩᱱ ᱢᱩᱨᱢᱩ, ᱩᱱᱤ ᱠᱤᱢᱤᱱ ᱠᱟᱱᱟᱞᱤᱧ᱾ ᱟᱫᱚ ᱢᱤᱨᱡᱟ ᱢᱩᱨᱢᱩ ᱫᱚ ᱟᱞᱮᱭᱤᱡ ᱫᱚ ᱠᱟᱠᱟᱭ ᱦᱩᱭᱩᱜᱼᱟ ᱛᱟᱞᱮ᱾ ᱟᱨ ᱡᱟᱦᱟᱸ ᱞᱮᱠᱟ ᱢᱤᱨᱡᱟ ᱢᱩᱨᱢᱩᱭᱤᱡ ᱵᱟᱹᱦᱩ ᱫᱚ ᱱᱟᱦᱟᱜ ᱯᱟᱨᱵᱚᱛᱤ ᱢᱩᱨᱢᱩ, ᱩᱱᱤ ᱫᱚ ᱟᱹᱞᱤᱧᱤᱡ ᱦᱚᱯᱚᱱ ᱟᱭᱳ ᱞᱟᱜᱟᱜᱼᱟᱭ᱾ ᱟᱨ ᱱᱚᱣᱟ ᱫᱚ ᱱᱟᱦᱟᱜ ᱪᱮᱫ ᱨᱮ ᱱᱟᱦᱟᱜ ᱪᱤᱠᱟᱹ ᱟᱠᱟᱱᱟ, ᱪᱮᱫ ᱨᱮ ᱵᱟᱝᱟ, ᱟᱹᱠᱤᱱᱟᱜ ᱯᱟᱨᱥᱚᱱᱟᱞ ᱢᱮᱴᱟᱨ ᱠᱟᱱᱟ ᱛᱟᱹᱠᱤᱱ ᱪᱮ ᱵᱟᱝ ᱠᱟᱱᱟ ᱛᱟᱹᱠᱤᱱ, ᱚᱱᱟ ᱫᱚ ᱱᱟᱦᱟᱜ ᱟᱹᱞᱤᱧ ᱫᱚ ᱱᱟᱦᱟᱜ ᱵᱟᱹᱞᱤᱧ ᱢᱮᱱ ᱠᱮᱭᱟ᱾ ᱡᱟᱦᱟᱸ ᱞᱮᱠᱟ ᱟᱹᱞᱤᱧ 2013 ᱨᱮ ᱱᱚᱰᱮ ᱞᱤᱧ ᱦᱮᱡ ᱟᱠᱟᱱᱟ, ᱡᱚᱱᱰᱨᱟᱜᱚᱰᱟ ᱟᱹᱛᱩ ᱱᱟᱦᱟᱜ ᱦᱮᱡ ᱟᱠᱟᱱᱟᱞᱤᱧ, ᱩᱱ ᱠᱷᱚᱱᱟᱜ ᱱᱤᱛᱚᱜ ᱫᱷᱟᱹᱵᱤᱡ ᱫᱚ ᱱᱟᱦᱟᱜ ᱩᱱᱟᱹᱜ ᱟᱹᱠᱤᱱᱟᱜ ᱯᱟᱨᱥᱚᱱᱟᱞ ᱫᱷᱟᱹᱵᱤᱡ ᱫᱚ ᱱᱟᱦᱟᱜ ᱟᱹᱞᱤᱧ ᱫᱚ ᱱᱟᱦᱟᱜ ᱵᱟᱹᱞᱤᱧ ᱢᱮᱱ ᱫᱟᱲᱮᱭᱟᱜᱼᱟ, ᱟᱹᱠᱤᱱᱟᱜ ᱯᱟᱨᱥᱚᱱᱟᱞ ᱨᱮ ᱪᱮᱫ ᱪᱤᱠᱟᱹ ᱟᱠᱟᱱᱟ ᱪᱮᱫ ᱵᱟᱝᱟ᱾ ᱱᱤᱛᱚᱜ ᱡᱟᱦᱟᱸ ᱞᱮᱠᱟ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱚᱱᱟ ᱵᱷᱟᱭᱨᱟᱞ ᱦᱤᱥᱟᱹᱵ ᱛᱮ ᱱᱟᱦᱟᱜ ᱞᱤᱧ ᱴᱷᱤᱠᱟᱹᱭᱮᱫᱼᱟ, ᱡᱟᱦᱟᱸ ᱞᱮᱠᱟ ᱟᱡ ᱮ ᱢᱮᱱᱮᱫᱼᱟ, ᱤᱧᱟᱹᱜ ᱪᱮᱛᱟᱱ ᱨᱮ ᱩᱱᱟᱹᱜ ᱚᱛᱛᱟᱪᱟᱨ ᱦᱩᱭᱩᱜ ᱠᱟᱱᱟ, ᱱᱚᱝᱠᱟ ᱱᱚᱝᱠᱟ ᱦᱩᱭ ᱟᱠᱟᱱᱟ᱾ ᱟᱹᱞᱤᱧ ᱢᱟ ᱚᱱᱠᱟ ᱞᱤᱧ ᱴᱷᱤᱠᱟᱹᱭᱮᱫᱼᱟ, ᱱᱩᱱᱟᱹᱜ ᱫᱷᱟᱹᱵᱤᱡ ᱫᱚ ᱵᱟᱭ ᱦᱩᱭ ᱠᱟᱱᱟ, ᱠᱤᱭᱩᱸᱠᱤ ᱤᱱᱟᱹ ᱵᱟᱜᱟᱞ ᱨᱮᱜᱮ ᱛᱟᱞᱮ ᱚᱲᱟᱜ ᱢᱮᱱᱟᱜᱼᱟ᱾ ᱟᱜᱟᱨ ᱩᱱᱟᱹᱜ ᱚᱛᱛᱟᱪᱟᱨ ᱡᱩᱫᱤ ᱦᱩᱭᱩᱜᱼᱟ ᱢᱤᱫ ᱦᱚᱲ ᱥᱟᱞᱟᱜ, ᱮᱱᱠᱷᱟᱱ ᱢᱟ ᱡᱟᱦᱟᱸ ᱞᱮᱠᱟ ᱠᱟᱛᱮᱫ ᱜᱮ ᱦᱩᱭ ᱟᱠᱟᱱᱟ, ᱮᱱᱠᱷᱟᱱ ᱟᱡ ᱢᱟ ᱦᱩᱱᱟᱹᱝ ᱤᱱᱟᱹᱜ ᱢᱟ ᱵᱟᱭ ᱦᱟᱞᱞᱟ ᱫᱟᱲᱮᱭᱟᱫᱟ ᱠᱤ ᱦᱟᱞᱞᱟ ᱫᱟᱲᱮᱭᱟᱫᱟ, ᱡᱟᱦᱟᱸ ᱠᱮᱫ ᱜᱮ᱾ ᱮᱱᱠᱷᱟᱱ ᱫᱚᱥᱟᱨ ᱦᱤᱞᱳᱜ ᱦᱚᱸᱛᱚᱭ ᱢᱮᱱ ᱫᱟᱲᱮᱭᱟᱜ ᱜᱮᱭᱟ ᱦᱩᱱᱟᱹᱝ ᱡᱮ ᱱᱚᱝᱠᱟ ᱱᱚᱝᱠᱟ ᱤᱧ ᱥᱟᱞᱟᱜ ᱛᱮ ᱦᱩᱭ ᱟᱠᱟᱱᱟ, ᱚᱲᱟᱜ ᱨᱮᱱ ᱦᱚᱲ ᱠᱟᱱᱟᱞᱮ, ᱢᱟ ᱫᱟᱹᱭ, ᱡᱮ ᱡᱟᱦᱟᱸᱭ ᱜᱮ ᱱᱟᱦᱟᱜ ᱚᱲᱟᱜ ᱨᱮ ᱢᱮᱱᱟᱜ ᱠᱚᱣᱟ᱾ ᱩᱱ ᱥᱚᱢᱚᱭ ᱢᱟ ᱱᱟᱦᱟᱜ ᱟᱡ ᱢᱟᱭ ᱢᱮᱱᱟ 2005 ᱠᱷᱚᱱᱟᱜ ᱦᱩᱭ ᱟᱠᱟᱱᱟ ᱥᱮ, ᱛᱚ ᱩᱱ ᱥᱚᱢᱚᱭ ᱢᱟ ᱟᱹᱞᱤᱧ ᱢᱟ ᱱᱟᱦᱟᱜ ᱵᱟᱹᱞᱤᱧ ᱛᱟᱦᱮᱸ ᱠᱟᱱᱟ᱾ ᱮᱱᱠᱷᱟᱱ ᱩᱱ ᱥᱚᱢᱚᱭ ᱢᱟ ᱟᱡ ᱢᱟ ᱢᱮᱱ ᱫᱟᱲᱮᱭᱟᱜ ᱜᱮᱭᱟ, ᱢᱟ ᱫᱟᱹᱭ ᱪᱮ ᱢᱟ ᱱᱚᱜᱼᱚ ᱱᱚᱝᱠᱟ ᱤᱧ ᱥᱟᱞᱟᱜ ᱦᱩᱭᱩᱜ ᱠᱟᱱᱟ, ᱪᱮᱫ ᱵᱚᱱ ᱪᱤᱠᱟᱹᱭᱟ ᱪᱮᱫ ᱫᱚ ᱵᱟᱝᱟ, ᱚᱱᱟ ᱠᱚᱢᱟ ᱵᱟᱭ ᱢᱮᱱ ᱟᱠᱟᱫᱼᱟ᱾ ᱟᱨ ᱦᱟᱞᱞᱟ ᱠᱚᱦᱚᱸ ᱵᱟᱭ ᱟᱸᱡᱚᱢ ᱟᱠᱟᱱᱟ ᱥᱮ ᱪᱮᱫ ᱢᱮᱱᱛᱮ ᱤᱧ ᱥᱟᱞᱟᱜ ᱱᱚᱝᱠᱟ ᱱᱚᱝᱠᱟ ᱦᱩᱭᱩᱜ ᱠᱟᱱᱟ, ᱢᱟ ᱵᱟᱧᱪᱟᱣᱤᱧ ᱯᱮ, ᱪᱤᱠᱟᱹᱧ ᱯᱮ, ᱵᱟᱠᱷᱟᱱ ᱵᱟᱜᱟᱞ ᱵᱟᱜᱟᱞ ᱚᱲᱟᱜ ᱠᱟᱱᱟ, ᱟᱸᱡᱚᱢᱚᱜ ᱜᱮᱭᱟ ᱤᱱᱟᱹᱜ ᱢᱟ᱾ ᱟᱹᱛᱩ ᱫᱤᱥᱚᱢ ᱚᱲᱟᱜ ᱠᱟᱱᱟ, ᱥᱩᱨ ᱥᱩᱨ ᱜᱮ ᱛᱟᱦᱮᱱᱟ, ᱤᱱᱟᱹᱜ ᱦᱟᱞᱞᱟᱭ ᱠᱷᱟᱱ ᱢᱟ ᱟᱸᱡᱚᱢᱚᱜ ᱜᱮᱭᱟ᱾ ᱟᱨ ᱱᱚᱣᱟ ᱨᱮ ᱟᱞᱮ ᱥᱟᱞᱟᱜ ᱟᱠᱟᱫ ᱞᱮᱭᱟᱭ ᱡᱮ ᱢᱮᱱᱛᱮ ᱤᱧ ᱫᱚ ᱟᱞᱮ ᱚᱲᱟᱜ ᱦᱚᱲ, ᱟᱠᱚ ᱚᱲᱟᱜ ᱦᱚᱲ ᱪᱮ ᱟᱞᱮ ᱚᱲᱟᱜ ᱦᱚᱲᱮ ᱢᱮᱱ ᱟᱠᱟᱫ, ᱢᱟᱱᱮ ᱟᱞᱮ ᱚᱲᱟᱜ ᱦᱚᱲ ᱜᱮ ᱱᱟᱦᱟᱜ ᱵᱚᱸᱜᱟ ᱚᱰᱚᱠᱤᱧ ᱠᱟᱱᱟ ᱠᱚ, ᱪᱤᱠᱟᱹᱧ ᱠᱟᱱᱟ ᱠᱚ, ᱵᱷᱟᱹᱭᱟᱹᱫ ᱡᱟ ᱠᱮ ᱵᱚᱫᱱᱟᱢ ᱠᱮᱫ ᱞᱮᱭᱟ ᱪᱮ ᱢᱮᱱᱛᱮ ᱵᱷᱟᱹᱭᱟᱹᱫ, ᱟᱞᱮ ᱵᱷᱟᱹᱭᱟᱹᱫ ᱜᱮ ᱤᱧ ᱫᱚᱠᱚ ᱞᱟᱜᱟ ᱚᱰᱚᱠ ᱟᱠᱟᱫᱤᱧᱟ, ᱢᱮᱱ ᱟᱠᱟᱫ ᱠᱚ ᱪᱮ ᱢᱮᱱᱛᱮ ᱱᱚᱰᱮ ᱫᱚ ᱟᱢ ᱫᱚ ᱟᱢᱟᱜ ᱞᱟᱹᱜᱤᱫ ᱫᱚ ᱱᱚᱰᱮ ᱫᱚ ᱡᱟᱭᱜᱟ ᱵᱟᱹᱱᱩᱜ ᱟᱹᱱᱤᱡ᱾ ᱟᱨ ᱟᱞᱮ ᱫᱚ ᱵᱷᱟᱹᱭᱟᱹᱫ ᱫᱚ ᱱᱚᱝᱠᱟ ᱫᱚ ᱛᱤᱥ ᱦᱚᱸ ᱵᱟᱞᱮ ᱩᱭᱦᱟᱹᱨ ᱟᱠᱟᱫᱼᱟ᱾ ᱟᱞᱮ ᱚᱲᱟᱜ ᱦᱚᱲ ᱠᱟᱱᱟᱞᱮ, ᱚᱲᱟᱜ ᱦᱚᱲ ᱟᱹᱠᱤᱱ ᱟᱹᱠᱤᱱ ᱢᱮᱱᱟᱜ ᱠᱤᱱᱟ, ᱪᱮᱫᱟᱜ ᱩᱱᱠᱤᱱ ᱫᱚᱞᱮ ᱨᱟᱹᱯᱩᱫ ᱠᱤᱱᱟ? ᱪᱮᱫᱟᱜ ᱞᱮ ᱡᱮ ᱡᱟᱦᱟᱨ ᱠᱤᱱᱟ? ᱚᱱᱠᱟ ᱢᱟ ᱵᱟᱝ ᱠᱟᱱᱟ᱾ ᱮᱱᱠᱷᱟᱱ ᱱᱚᱣᱟ ᱨᱮ ᱵᱷᱟᱹᱭᱟᱹ ᱫᱚ ᱦᱚᱸ ᱟᱞᱮ ᱯᱩᱨᱟᱹ ᱤᱭᱟᱹ ᱟᱠᱟᱫ ᱞᱮᱭᱟ, ᱵᱚᱫᱱᱟᱢ ᱟᱠᱟᱫ ᱞᱮᱭᱟ᱾ ᱡᱟᱦᱟᱸᱭ ᱡᱮ ᱟᱞᱮᱭᱤᱡ ᱟᱹᱛᱩ ᱢᱟᱹᱡᱷᱤ ᱠᱟᱱᱟᱭ ᱱᱟᱦᱟᱜ ᱪᱟᱹᱢᱯᱟᱹᱭ ᱢᱩᱨᱢᱩ, ᱩᱱᱤ ᱫᱚ ᱤᱧ ᱢᱟᱨᱟᱝᱵᱟ ᱠᱟᱱᱟᱭ ᱱᱟᱦᱟᱜ, ᱩᱱᱤ ᱦᱚᱸ ᱯᱩᱨᱟᱹ ᱦᱟᱱᱟ ᱱᱚᱣᱟᱭ ᱢᱮᱱ ᱟᱠᱟᱫ᱾ ᱟᱨᱮ ᱵᱷᱟᱹᱭ, ᱢᱤᱫᱴᱤᱡ ᱠᱩᱲᱤ ᱦᱚᱯᱚᱱ ᱠᱟᱱᱟᱢ, ᱤᱱᱟᱹᱜ ᱫᱚ ᱞᱟᱜᱟᱢ ᱟᱨ ᱤᱱᱟᱹᱜ ᱫᱚ ᱢᱟᱱᱮ ᱢᱮᱱ ᱨᱮᱱᱟᱜ ᱦᱟᱹᱫ ᱦᱚᱸ ᱢᱮᱱᱟᱜᱼᱟ ᱪᱮ ᱢᱮᱱᱛᱮ ᱚᱠᱟ ᱦᱤᱥᱟᱹᱵ ᱛᱤᱧ ᱢᱮᱱᱟ, ᱮᱱᱠᱷᱟᱱ ᱫᱚ ᱠᱟᱛᱷᱟ ᱛᱤᱧ ᱥᱚᱵᱷᱟᱜᱼᱟ᱾ ᱱᱤᱛᱚᱜ ᱡᱟᱦᱟᱸ ᱞᱮᱠᱟ ᱟᱡ ᱮ ᱢᱮᱱ ᱠᱮᱜᱼᱟ ᱪᱮ ᱢᱮᱱᱛᱮ ᱤᱧ ᱫᱚ ᱩᱱᱟᱹᱜ ᱠᱚ ᱚᱛᱛᱟᱪᱟᱨᱤᱧ ᱠᱟᱱᱟ, ᱤᱧ ᱡᱟᱶᱟᱭ ᱪᱮᱛᱟᱱ ᱨᱮ ᱱᱚᱝᱠᱟ ᱱᱚᱝᱠᱟ ᱦᱩᱭᱩᱜ ᱠᱟᱱᱟ, ᱜᱚᱡ ᱦᱚᱪᱚᱭᱮ ᱠᱟᱱᱟ ᱠᱚ, ᱪᱤᱠᱟ ᱦᱚᱪᱚᱭᱮ ᱠᱟᱱᱟ ᱠᱚ᱾ ᱮᱱᱠᱷᱟᱱ ᱢᱮᱱ ᱠᱮᱜᱼᱟᱭ ᱱᱚᱣᱟ ᱫᱚ ᱪᱮ ᱢᱮᱱᱛᱮ ᱤᱧ ᱡᱟᱶᱟᱭᱤᱡ ᱡᱟᱦᱟᱸᱭ ᱦᱚᱧᱦᱟᱨ, ᱡᱟᱦᱟᱸ ᱞᱮᱠᱟ ᱤᱧ ᱵᱟᱵᱟ ᱱᱟᱦᱟᱜ ᱠᱤᱥᱩᱱ ᱢᱩᱨᱢᱩ, ᱩᱱᱤ ᱜᱤᱫᱽᱨᱟᱹ ᱨᱟᱠᱮᱥ ᱢᱩᱨᱢᱩ ᱯᱩᱭᱥᱟᱹᱭ ᱮᱢᱟ ᱠᱚ ᱠᱟᱱᱟ ᱟᱨ ᱤᱧ ᱡᱟᱶᱟᱭ ᱠᱚ ᱜᱚᱡ ᱦᱚᱪᱚᱭᱮ ᱠᱟᱱᱟ᱾ ᱟᱨ ᱱᱚᱣᱟ ᱨᱮᱢᱟ ᱥᱟᱯ ᱠᱞᱤᱭᱟᱨᱚᱜ ᱠᱟᱱᱟ, ᱡᱟᱦᱟᱸ ᱞᱮᱠᱟ ᱩᱱᱤ ᱞᱟᱲᱠᱟ ᱠᱚᱲᱟ ᱱᱟᱦᱟᱜ, ᱪᱮᱫ ᱛᱟᱭ ᱧᱩᱛᱩᱢ ᱵᱟᱹᱞᱤᱧ ᱩᱭᱦᱟᱹᱨᱮᱜᱼᱟ, ᱩᱱᱤ ᱢᱮᱱ ᱠᱮᱜᱼᱟᱭ, ᱩᱱᱤᱭᱟᱜ ᱧᱩᱛᱩᱢ ᱱᱟᱦᱟᱜ ᱨᱟᱠᱟᱵ ᱠᱟᱱᱟ ᱪᱮ ᱢᱮᱱᱛᱮ ᱢᱤᱨᱡᱟ ᱦᱚᱸᱭ ᱢᱮᱱ ᱟᱠᱟᱜᱼᱟ, ᱤᱧ ᱡᱟᱶᱟᱭ ᱥᱟᱢᱟᱝ ᱨᱮ ᱢᱮᱱ ᱟᱠᱟᱜᱼᱟᱭ, ᱨᱟᱠᱮᱥ ᱢᱩᱨᱢᱩ ᱥᱟᱢᱟᱝ ᱨᱮ ᱱᱟᱦᱟᱜ ᱮ ᱢᱮᱱ ᱟᱠᱟᱜᱼᱟ ᱪᱮ ᱢᱮᱱᱛᱮ ᱱᱚᱣᱟ ᱫᱚ ᱩᱱᱤ ᱞᱟᱲᱠᱟ ᱠᱚᱲᱟ ᱜᱮ ᱡᱟᱦᱟᱸᱭ ᱟᱞᱮ ᱚᱲᱟᱜ ᱨᱮ ᱛᱟᱦᱮᱸ ᱠᱟᱱᱟ, ᱡᱟᱦᱟᱸ ᱞᱤᱧ ᱫᱚᱦᱚ ᱞᱮᱫᱮᱭᱟ, ᱩᱱᱤ ᱜᱮ ᱤᱧ ᱫᱚᱭ ᱜᱚᱡ ᱦᱚᱪᱚᱭᱤᱧ ᱠᱟᱱᱟ᱾ ᱟᱨ ᱩᱱ ᱥᱚᱢᱚᱭ ᱫᱚ ᱟᱞᱮ ᱫᱚ ᱵᱟᱞᱮ ᱛᱟᱦᱮᱸᱭᱟ, ᱡᱟᱦᱟᱸ ᱛᱤᱥ ᱚᱱᱟ ᱜᱷᱚᱴᱱᱟ ᱦᱩᱭ ᱟᱠᱟᱱᱟ, ᱩᱱ ᱥᱚᱢᱚᱭ ᱫᱚ ᱟᱞᱮ ᱫᱚ ᱵᱟᱞᱮ ᱛᱟᱦᱮᱸᱭᱟ, ᱨᱟᱩᱨᱠᱮᱞᱟ ᱞᱮ ᱪᱟᱞᱟᱣ ᱞᱮᱱᱟ ᱛᱟᱦᱮᱱᱚᱜ᱾ ᱡᱟᱦᱟᱸ ᱞᱮᱠᱟ ᱨᱟᱩᱨᱠᱮᱞᱟ ᱠᱷᱚᱱᱟᱜ ᱞᱮ ᱦᱮᱡ ᱮᱱᱟ, ᱚᱱᱠᱟ ᱜᱮ ᱚᱲᱟᱜ ᱨᱮᱠᱚ ᱞᱟᱹᱭ ᱟᱞᱮ ᱠᱟᱱᱟ ᱪᱮ ᱢᱮᱱᱛᱮ ᱠᱟᱠᱟ ᱥᱟᱞᱟᱜ ᱱᱚᱝᱠᱟ ᱱᱚᱝᱠᱟ ᱜᱷᱚᱴᱱᱟ ᱦᱩᱭ ᱟᱠᱟᱱᱟ᱾ ᱮᱱᱠᱷᱟᱱ ᱟᱨᱚ ᱤᱧ ᱫᱩᱧ ᱢᱮᱛᱟᱫᱮᱭᱟ ᱤᱧ ᱡᱟᱶᱟᱭ ᱠᱮ ᱪᱮ ᱢᱮᱱᱛᱮ ᱫᱩ ᱪᱟᱞᱟᱜ ᱢᱮ, ᱥᱩᱨ ᱥᱟᱰᱜᱮ ᱨᱮ ᱢᱮᱱᱟᱜ ᱵᱚᱱᱟ, ᱵᱟᱝᱠᱷᱟᱱ ᱵᱟᱵᱚᱱ ᱡᱟᱦᱟᱱᱟᱜ ᱜᱮ ᱢᱤᱫ ᱴᱷᱮᱱ ᱢᱟᱱᱮ ᱵᱟᱹᱱᱩᱜ ᱵᱚᱱ ᱨᱮᱦᱚᱸ ᱠᱩᱞᱤ ᱟᱹᱜᱩᱭᱮ ᱢᱮ ᱪᱮᱫ ᱪᱤᱠᱟᱹ ᱟᱠᱟᱱᱟ ᱪᱮᱫ ᱫᱚ ᱵᱟᱝᱟ᱾ ᱮᱱᱠᱷᱟᱱ ᱩᱱᱤ ᱫᱚ ᱦᱮᱡ ᱛᱚᱨᱟ ᱥᱮᱱ ᱮᱱᱟᱭ ᱟᱨ ᱠᱟᱠᱟ ᱜᱮ ᱠᱩᱞᱤ ᱠᱮᱫᱮᱭᱟᱭ, "ᱮ ᱠᱟᱠᱟ, ᱪᱮᱫ ᱪᱤᱠᱟᱹ ᱟᱠᱟᱱᱟ, ᱪᱮᱫ ᱫᱚ ᱵᱟᱝᱜᱮ ᱚᱱᱠᱟ ᱟᱠᱟᱱᱟ, ᱪᱤᱠᱟᱹᱛᱮ ᱱᱚᱣᱟ ᱫᱚ ᱦᱩᱭᱮᱱᱟ?" ᱮᱱᱠᱷᱟᱱ ᱢᱮᱱ ᱠᱮᱜᱼᱟᱭ, "ᱱᱚᱣᱟ ᱫᱚ ᱟᱢ ᱦᱚᱯᱚᱱ ᱟᱭᱳ ᱛᱟᱹᱠᱤᱱ ᱟᱨ ᱟᱢ ᱦᱚᱯᱚᱱ ᱟᱭᱳ ᱟᱨ ᱩᱱᱤ ᱡᱟᱦᱟᱸᱭ ᱞᱟᱲᱠᱟ ᱠᱚᱲᱟᱭ ᱛᱟᱦᱮᱸ ᱠᱟᱱᱟ, ᱩᱱᱤᱜᱮ ᱱᱚᱣᱟ ᱫᱚᱠᱤᱱ, ᱦᱳᱭ, ᱥᱤᱝᱜᱚ ᱦᱮᱢᱵᱨᱚᱢ ᱱᱟᱦᱟᱜ, ᱩᱱᱤᱜᱮ ᱱᱚᱣᱟ ᱫᱚᱭ ᱱᱚᱝᱠᱟ ᱟᱠᱟᱜᱼᱟ", ᱢᱮᱱᱮᱫᱼᱟ᱾ ᱩᱱᱤᱜᱮ ᱛᱟᱦᱮᱱ ᱦᱮᱡ ᱞᱮᱱᱟᱭ 4 ᱵᱟᱡᱮ ᱞᱮᱠᱟ ᱢᱮᱱᱮᱫᱼᱟᱭ, ᱟᱨ ᱢᱮᱱᱮᱫᱼᱟᱭ ᱵᱟᱛᱷᱨᱩᱢ ᱥᱮᱫ ᱞᱤᱧ ᱚᱰᱚᱠ ᱞᱮᱱᱟ ᱛᱟᱦᱮᱱᱚᱜ ᱢᱮᱱᱮᱫᱼᱟᱭ, ᱩᱱ ᱥᱚᱢᱚᱭ ᱱᱚᱝᱠᱟᱭ ᱢᱟᱜ ᱟᱠᱟᱫᱤᱧᱟ ᱚᱱᱠᱟᱭᱮᱫᱼᱟᱭ᱾ ᱟᱫᱚ ᱠᱩᱲᱤ ᱜᱤᱫᱽᱨᱟᱹᱭ ᱚᱰᱚᱠᱮᱱᱟ ᱢᱮᱱᱛᱮ ᱢᱮᱱᱮᱫᱼᱟᱭ ᱵᱟᱧᱪᱟᱣ ᱮᱱᱟᱹᱧ, ᱟᱢ ᱦᱚᱯᱚᱱ ᱟᱭᱳ ᱦᱚᱸ ᱚᱰᱚᱠ ᱞᱮᱱ ᱜᱮᱭᱟ, ᱟᱫᱚ ᱩᱱᱤ ᱫᱚ ᱧᱮᱞ ᱠᱟᱛᱮᱫ ᱫᱚᱭ ᱵᱚᱞᱚ ᱨᱩᱣᱟᱹᱲ ᱮᱱᱟ᱾ ᱱᱚᱣᱟ ᱱᱟᱦᱟᱜ ᱤᱧ ᱠᱟᱠᱟᱭ ᱢᱮᱱ ᱟᱠᱟᱫᱼᱟ᱾ ᱟᱫᱚ ᱚᱸᱰᱮ ᱤᱧ ᱢᱟᱱᱮ ᱟᱹᱠᱤᱱ ᱫᱚ ᱯᱷᱳᱱ ᱛᱮᱠᱤᱱ ᱠᱟᱛᱷᱟ ᱟᱠᱟᱱᱟ, ᱤᱧ ᱠᱟᱠᱟᱭ ᱞᱟᱹᱭ ᱟᱠᱟᱫᱮᱭᱟ, ᱤᱧ ᱦᱚᱯᱚᱱ ᱟᱭᱳ ᱠᱮ ᱢᱮᱛᱟᱭ ᱠᱟᱱᱟᱭ ᱪᱮ ᱢᱮᱱᱛᱮ ᱱᱚᱣᱟ ᱫᱚ ᱨᱟᱠᱮᱥ ᱜᱮ ᱜᱚᱡ ᱦᱚᱪᱚᱧ ᱠᱟᱱᱟᱭ, ᱚᱱᱠᱟᱭᱮᱫᱼᱟ ᱱᱟᱦᱟᱜ᱾ ᱟᱨ ᱱᱚᱣᱟ ᱨᱮᱫᱚ ᱟᱹᱞᱤᱧ ᱫᱚ ᱪᱮᱫ ᱦᱚᱸ ᱵᱟᱹᱞᱤᱧ ᱵᱟᱲᱟᱭᱟ, ᱪᱮᱫ ᱪᱤᱠᱟᱹ ᱟᱠᱟᱱᱟ ᱪᱮᱫ ᱫᱚ ᱵᱟᱝᱟ᱾ ᱟᱨ ᱡᱟᱦᱟᱸ ᱞᱮᱠᱟᱭ ᱢᱮᱱᱮᱫᱼᱟ ᱪᱮ ᱢᱮᱱᱛᱮ ᱩᱱᱤ ᱥᱤᱝᱜᱚ ᱦᱮᱢᱵᱨᱚᱢ ᱱᱟᱦᱟᱜ ᱮ ᱢᱮᱱᱮᱫᱼᱟ ᱪᱮ ᱢᱮᱱᱛᱮ ᱱᱚᱣᱟ ᱫᱚ ᱦᱟᱥᱟ ᱢᱮᱴᱟᱨ ᱠᱟᱱᱟ, ᱦᱟᱥᱟ ᱠᱷᱟᱹᱛᱤᱨ ᱛᱮ ᱱᱚᱣᱟ ᱜᱚᱡ ᱜᱚᱯᱚᱡ ᱱᱚᱣᱟ ᱫᱚ ᱨᱟᱠᱟᱵ ᱠᱟᱱᱟ᱾ ᱦᱟᱞᱟᱝᱠᱤ ᱱᱚᱣᱟ ᱦᱟᱥᱟ ᱢᱮᱴᱟᱨ ᱠᱟᱱ ᱜᱮᱭᱟ, ᱵᱟᱝ ᱠᱟᱛᱷᱟ ᱫᱚ ᱵᱟᱝ ᱠᱟᱱᱟ, ᱞᱮᱠᱤᱱ ᱱᱚᱣᱟ ᱦᱟᱥᱟ ᱢᱮᱴᱟᱨᱟᱜ ᱫᱚ ᱟᱞᱮᱭᱟᱜ ᱯᱟᱨᱥᱚᱱᱟᱞ ᱮᱱᱟ ᱛᱟᱞᱮ, ᱱᱚᱣᱟ ᱥᱟᱞᱟᱜ ᱫᱚ ᱱᱚᱣᱟ ᱢᱚᱛᱞᱚᱵ ᱠᱳᱱᱳ ᱢᱚᱛᱞᱚᱵ ᱵᱟᱹᱱᱩᱜᱼᱟ᱾ ᱚᱱᱟ ᱦᱚᱸᱭ ᱢᱮᱱᱮᱫᱼᱟ ᱪᱮ ᱢᱮᱱᱛᱮ ᱤᱧ ᱡᱟᱶᱟᱭ ᱜᱮ ᱠᱷᱩᱫᱮ ᱞᱟᱹᱭ ᱟᱠᱟᱫᱤᱧᱟ ᱪᱮ ᱢᱮᱱᱛᱮ ᱱᱚᱣᱟ ᱫᱚ ᱨᱟᱠᱮᱥᱮ ᱮᱢᱟ ᱠᱚ ᱠᱟᱱᱟ, ᱟᱹᱛᱩ ᱨᱮᱱ ᱦᱚᱲ ᱠᱚ ᱯᱩᱭᱥᱟᱹᱭ ᱮᱢᱟ ᱠᱚ ᱠᱟᱱᱟ ᱟᱨ ᱠᱚ ᱜᱚᱡ ᱦᱚᱪᱚᱭᱮ ᱠᱟᱱᱟ ᱱᱟᱦᱟᱜ, ᱚᱱᱠᱟᱭ ᱢᱮᱱ ᱟᱠᱟᱫᱼᱟ᱾ ᱟᱨ ᱱᱚᱣᱟ ᱵᱤᱥᱚᱭ ᱛᱮᱫᱚ ᱟᱞᱮ ᱫᱚ ᱟᱠᱷᱲᱟ ᱠᱚᱨᱮ ᱦᱚᱸᱞᱮ ᱫᱩᱯᱲᱩᱵ ᱞᱮᱱ ᱜᱮᱭᱟ ᱛᱟᱦᱮᱱᱚᱜ᱾ ᱮᱱᱠᱷᱟᱱ ᱩᱱ ᱥᱚᱢᱚᱭ ᱦᱚᱸᱞᱮ ᱠᱩᱞᱤ ᱞᱮᱫᱮ ᱜᱮᱭᱟ, ᱜᱟᱯᱟᱞᱢᱟᱨᱟᱣ ᱠᱚᱫᱚ ᱦᱩᱭ ᱠᱚᱫᱚ ᱦᱩᱭ ᱟᱠᱟᱱ ᱜᱮᱭᱟ᱾ ᱟᱫᱚ ᱩᱱ ᱥᱚᱢᱚᱭ ᱫᱚ ᱠᱟᱠᱟᱭ ᱢᱮᱱ ᱠᱮᱜᱼᱟ ᱪᱮ ᱢᱮᱱᱛᱮ ᱱᱚᱣᱟ ᱠᱚᱫᱚ ᱮᱲᱮ ᱠᱟᱛᱷᱟ ᱠᱟᱱᱟ, ᱚᱱᱠᱟᱱᱟᱜ ᱮ ᱢᱮᱱ ᱟᱠᱟᱫᱼᱟ᱾ ᱟᱫᱚ ᱚᱱᱟᱜᱮ ᱟᱹᱞᱤᱧ ᱫᱚ ᱱᱚᱣᱟ ᱞᱤᱧ ᱢᱮᱱᱟ ᱡᱮ ᱢᱮᱱᱛᱮ ᱠᱩᱲᱤ ᱦᱚᱯᱚᱱ ᱠᱟᱱᱟᱢ ᱟᱨ ᱱᱚᱣᱟ ᱟᱹᱛᱩ ᱨᱮ ᱩᱱᱟᱹᱜ ᱥᱟᱞᱮᱢ ᱛᱟᱦᱮᱸ ᱟᱠᱟᱱᱟ, ᱟᱹᱵᱤᱱᱟᱜ ᱯᱟᱨᱥᱚᱱᱟᱞ ᱢᱮᱴᱟᱨ ᱠᱟᱱᱟ᱾ ᱚᱲᱟᱜ ᱨᱮᱫᱚ ᱛᱤᱨᱤ ᱯᱩᱨᱩᱥ ᱪᱮᱛᱟᱱ ᱨᱮᱫᱚ ᱱᱮᱭᱟᱣ ᱟᱨ ᱨᱚᱯᱚᱲ ᱫᱚ ᱛᱟᱦᱮᱱ ᱜᱮᱭᱟ᱾ ᱚᱱᱟ ᱢᱟᱫᱽᱫᱷᱚᱢ ᱛᱮ ᱟᱢ ᱫᱚ ᱯᱩᱨᱟᱹ ᱢᱟᱱᱮ ᱟᱹᱛᱩ ᱡᱟᱠ, ᱟᱹᱛᱩ ᱨᱮᱱ ᱦᱚᱲ, ᱚᱲᱟᱜ ᱨᱮᱱ ᱦᱚᱲ, ᱢᱟᱹᱡᱷᱤ ᱵᱟᱵᱟ ᱟᱨ ᱡᱟᱦᱟᱸ ᱠᱤ ᱵᱷᱟᱹᱭᱟᱹᱫ ᱦᱚᱲ, ᱡᱮᱛᱮ ᱟᱢ ᱫᱚ ᱵᱚᱫᱱᱟᱢ ᱠᱟᱛᱮᱢ ᱫᱚᱦᱚ ᱠᱟᱫ ᱠᱚᱣᱟ᱾ ᱟᱨ ᱟᱞᱮ ᱦᱚᱸ ᱢᱤᱫᱴᱤᱡ ᱠᱩᱲᱤ ᱦᱚᱯᱚᱱ ᱠᱟᱱᱟᱞᱮ, ᱞᱤᱢᱤᱴ ᱢᱮᱱᱟᱜᱼᱟ ᱛᱟᱞᱮ ᱟᱞᱮᱭᱟᱜ ᱦᱚᱸ, ᱡᱮ ᱢᱮᱱᱛᱮ ᱚᱠᱟ ᱦᱟᱹᱫ ᱛᱤᱧ ᱨᱚᱲ ᱠᱷᱟᱱ ᱫᱚ ᱦᱚᱲ ᱦᱚᱸᱭ ᱴᱷᱤᱠᱟᱹ ᱫᱟᱲᱮᱭᱟᱜᱼᱟ᱾ ᱡᱟᱦᱟᱸ ᱞᱮᱠᱟ ᱱᱤᱛᱚᱜ ᱫᱚ ᱥᱳᱥᱟᱞ ᱢᱤᱰᱤᱭᱟ ᱩᱱᱟᱹᱜ ᱛᱟᱵᱚᱱ ᱰᱮᱵᱷᱞᱚᱯ ᱮᱱᱟ, ᱤᱱᱴᱟᱨᱱᱮᱴ ᱤᱱᱟᱹᱜ ᱰᱮᱵᱷᱞᱚᱯ ᱟᱠᱟᱱᱟ, ᱟᱜᱟᱨ ᱥᱳᱥᱟᱞ ᱢᱤᱰᱤᱭᱟ ᱨᱮ ᱡᱟᱦᱟᱸ ᱞᱮᱠᱟ ᱵᱷᱟᱭᱨᱟᱞ ᱟᱠᱟᱱᱟ ᱴᱩᱣᱟᱹᱨ ᱱᱟᱪᱟᱨ ᱦᱚᱯᱚᱱ, ᱮᱦᱚᱵ ᱠᱷᱚᱱᱟᱜ ᱢᱩᱪᱟᱹᱫ ᱫᱷᱟᱹᱵᱤᱡ ᱡᱚᱠᱷᱚᱱ ᱩᱱᱤᱭᱟᱜ ᱵᱷᱤᱰᱤᱭᱳ ᱵᱚᱱ ᱧᱮᱞᱟ ᱥᱮ, ᱮᱱᱠᱷᱟᱱ ᱡᱮᱛᱮᱱᱟᱜ ᱵᱚᱱ ᱴᱷᱤᱠᱟᱹ ᱫᱟᱲᱮᱭᱟᱜᱼᱟ᱾ ᱟᱜᱟᱨ ᱡᱩᱫᱤ ᱦᱚᱲ ᱱᱤᱛᱚᱜ ᱡᱟᱦᱟᱸ ᱞᱮᱠᱟ ᱥᱳᱥᱟᱞ ᱢᱤᱰᱤᱭᱟ ᱦᱤᱥᱟᱹᱵ ᱛᱮ ᱩᱱᱟᱹᱜ ᱠᱚ ᱰᱮᱵᱷᱞᱚᱯ ᱠᱮᱜᱼᱟ, ᱮᱱᱠᱷᱟᱱ ᱦᱚᱲ ᱦᱚᱸᱭ ᱴᱷᱤᱠᱟᱹ ᱫᱟᱲᱮᱭᱟᱜᱼᱟ ᱪᱮ ᱢᱮᱱᱛᱮ ᱱᱩᱭ ᱛᱤᱱᱟᱹᱜ ᱦᱟᱫ ᱛᱟᱠ ᱥᱟᱹᱨᱤ ᱢᱮᱱᱮᱜᱼᱟ, ᱛᱤᱱᱟᱹᱜ ᱦᱟᱫ ᱛᱟᱠ ᱮᱲᱮ ᱢᱮᱱᱮᱜᱼᱟ᱾ ᱟᱨ ᱱᱚᱣᱟ ᱨᱮ ᱚᱠᱚᱭᱟᱜ ᱜᱟᱹᱞᱛᱤ ᱠᱟᱱᱟ, ᱚᱠᱚᱭᱟᱜ ᱵᱟᱝ ᱠᱟᱱᱟ, ᱚᱱᱟ ᱫᱚ ᱥᱳᱥᱟᱞ ᱢᱤᱰᱤᱭᱟ ᱛᱮᱜᱮ ᱴᱷᱤᱠᱟᱹᱜᱼᱟ᱾ ᱚᱱᱟ ᱨᱮᱫᱚ ᱩᱱᱟᱹᱜ ᱡᱟᱦᱟᱸ ᱞᱮᱠᱟ ᱥᱴᱮᱴᱢᱮᱱᱴ ᱱᱤᱛᱚᱜ ᱵᱚᱱ ᱮᱢᱮᱜᱼᱟ, ᱯᱨᱩᱯᱷ ᱦᱩᱭᱩᱜ ᱠᱟᱱᱟ ᱱᱚᱣᱟ ᱟᱹᱛᱩ ᱨᱮ ᱪᱮ ᱱᱚᱣᱟ ᱟᱹᱛᱩ ᱨᱮᱱᱟᱜ ᱫᱚ ᱠᱳᱱᱳ ᱜᱟᱹᱞᱛᱤ ᱵᱟᱝ ᱠᱟᱱᱟ᱾ ᱮᱱᱠᱷᱟᱱ ᱱᱚᱣᱟ ᱫᱚ ᱦᱩᱱᱟᱹᱝ ᱢᱤᱫ ᱦᱤᱥᱟᱹᱵ ᱵᱚᱱ ᱧᱮᱞ ᱠᱷᱟᱱ ᱫᱚ ᱚᱱᱟ ᱡᱟᱦᱟᱸ ᱞᱮᱠᱟ ᱟᱡ ᱵᱷᱤᱰᱤᱭᱳ ᱟᱲᱟᱜᱮᱜᱼᱟ ᱪᱮ ᱚᱱᱟ ᱵᱷᱤᱰᱤᱭᱳ ᱨᱮᱜᱮ ᱴᱷᱤᱠᱟᱹᱜᱼᱟ ᱪᱮ ᱢᱮᱱᱛᱮ ᱱᱚᱣᱟ ᱫᱚ ᱟᱡᱛᱮ ᱮᱲᱮ ᱞᱟᱹᱭᱮᱜᱼᱟᱭ, ᱱᱩᱠᱤᱱ ᱫᱚ ᱵᱟᱱᱟ ᱦᱚᱲ ᱜᱮ ᱮᱲᱮ ᱠᱤᱱ ᱨᱚᱲᱮᱜᱼᱟ᱾ ᱢᱟᱱᱮ ᱟᱹᱠᱤᱱ ᱫᱚ ᱯᱷᱳᱱ ᱛᱮ ᱵᱮᱥ ᱜᱮᱠᱤᱱ ᱠᱟᱛᱷᱟᱜ ᱠᱟᱱᱟ᱾ ᱟᱨ ᱡᱟᱦᱟᱸ ᱞᱮᱠᱟ ᱢᱤᱰᱤᱭᱟ ᱥᱟᱢᱟᱝ ᱨᱮᱫᱚ ᱠᱤᱱ ᱢᱮᱱᱮᱜᱼᱟ, "ᱤᱧ ᱫᱚ ᱵᱟᱹᱧ ᱫᱚᱦᱚᱭᱮᱭᱟ, ᱱᱚᱝᱠᱟ ᱱᱚᱝᱠᱟ ᱦᱩᱭ ᱟᱠᱟᱱᱟ ᱤᱧ ᱥᱟᱞᱟᱜ", ᱦᱟᱹᱱᱤ ᱢᱮᱱᱮᱜᱼᱟ, "ᱤᱧ ᱦᱚᱸ ᱵᱟᱹᱧ ᱛᱟᱦᱮᱱᱟ, ᱱᱚᱝᱠᱟ ᱦᱚᱪᱚᱧ ᱠᱟᱱᱟ, ᱦᱟᱱᱠᱟ ᱦᱚᱪᱚᱧ ᱠᱟᱱᱟᱭ", ᱟᱨ ᱯᱷᱳᱱ ᱛᱮᱫᱚ ᱵᱮᱥ ᱜᱮᱠᱤᱱ ᱠᱟᱛᱷᱟᱜ ᱠᱟᱱᱟ᱾ ᱪᱮᱫ ᱞᱮᱠᱟ ᱮᱱᱠᱷᱟᱱ ᱱᱚᱣᱟ ᱫᱚ ᱱᱮᱭᱟᱣ ᱠᱟᱱᱟ? ᱢᱟᱱᱮ ᱟᱱᱫᱟᱨ ᱛᱮᱫᱚ ᱵᱮᱥ ᱜᱮ, ᱟᱨ ᱵᱟᱦᱨᱮ ᱛᱮᱫᱚ ᱥᱳᱥᱟᱞ ᱢᱤᱰᱤᱭᱟ ᱥᱟᱢᱟᱝ ᱨᱮᱫᱚ ᱪᱮᱫ ᱱᱮᱭᱟᱜ ᱠᱟᱱᱟᱞᱤᱧ ᱟᱹᱞᱤᱧ ᱫᱚ᱾ ᱮᱱᱠᱷᱟᱱ ᱚᱠᱚᱭ ᱥᱟᱹᱦᱤ ᱠᱟᱱᱟ, ᱚᱠᱚᱭ ᱜᱟᱞᱟᱛ ᱠᱟᱱᱟ, ᱚᱱᱟ ᱫᱚ ᱢᱤᱰᱤᱭᱟ ᱛᱷᱨᱩ ᱛᱮᱜᱮ ᱵᱚᱱ ᱴᱷᱤᱠᱟᱹ ᱫᱟᱲᱮᱭᱟᱜᱼᱟ᱾ ᱮᱱᱠᱷᱟᱱ ᱱᱤᱛ ᱫᱚ ᱦᱟᱸᱜ ᱚᱠᱟᱨᱮ ᱢᱮᱱᱟᱜ ᱠᱤᱱᱟ? ᱡᱟᱦᱟᱸ ᱞᱮᱠᱟ ᱱᱩᱠᱤᱱ ᱯᱟᱨᱵᱚᱛᱤ ᱛᱟᱹᱠᱤᱱ ᱡᱟᱦᱟᱸ ᱞᱮᱠᱟ ᱵᱷᱤᱰᱤᱭᱳ ᱠᱤᱱ ᱟᱲᱟᱜ ᱮᱫᱟ ᱠᱤᱱ ᱟᱨ ᱥᱳᱥᱟᱞ ᱢᱤᱰᱤᱭᱟ ᱨᱮ ᱱᱚᱝᱠᱟ ᱠᱚ ᱧᱮᱞᱮᱫᱼᱟ ᱠᱚ, ᱮᱱᱠᱷᱟᱱ ᱱᱚᱣᱟ ᱠᱚ ᱵᱮᱱᱟᱣ ᱠᱟᱛᱮᱫ ᱱᱤᱛ ᱫᱚ ᱚᱠᱟᱨᱮ ᱢᱮᱱᱟᱜ ᱠᱤᱱᱟ ᱩᱱᱠᱤᱱ ᱫᱚ ᱦᱟᱸᱜ? ᱟᱹᱞᱤᱧ ᱫᱚ ᱚᱱᱟ ᱫᱚ ᱦᱟᱸᱜ ᱵᱟᱹᱞᱤᱧ ᱢᱮᱱ ᱠᱮᱭᱟ ᱚᱠᱟᱨᱮ ᱢᱮᱱᱟᱜ ᱠᱤᱱᱟ᱾ ᱡᱟᱦᱟᱸ ᱞᱮᱠᱟ ᱠᱚ ᱟᱡ ᱢᱟᱭ ᱞᱟᱹᱭᱮᱫᱼᱟ ᱪᱮ ᱢᱮᱱᱛᱮ ᱤᱧ ᱫᱚ ᱢᱚᱦᱟᱨᱟᱥᱴᱨᱚ ᱨᱮ ᱢᱤᱱᱟᱹᱧᱟ, ᱟᱫᱚ ᱚᱠᱟᱨᱮ ᱢᱮᱱᱟᱭᱟ ᱵᱟᱹᱱᱩᱜ ᱮᱭᱟ, ᱚᱱᱟ ᱫᱚ ᱟᱹᱞᱤᱧ ᱫᱚ ᱦᱟᱸᱜ ᱵᱟᱹᱞᱤᱧ ᱢᱮᱱ ᱠᱮᱭᱟ᱾ ᱱᱚᱰᱮ ᱚᱲᱟᱜ ᱨᱮᱫᱚ ᱱᱟᱦᱟᱜ ᱵᱟᱹᱱᱩᱜ ᱮᱭᱟ ᱱᱟᱜ, 1-2 ᱥᱟᱞ ᱦᱩᱭᱩᱜ ᱠᱟᱱᱟ ᱱᱟᱜ, ᱱᱤᱛᱚᱜ ᱫᱚ ᱱᱟᱜ ᱱᱚᱰᱮ ᱫᱚ ᱵᱟᱹᱱᱩᱜ ᱮᱭᱟ ᱱᱟᱜ᱾ ᱦᱮᱸ, ᱱᱚᱜᱼᱚᱭ ᱡᱮ ᱦᱟᱸᱜ ᱡᱟᱦᱟᱸ ᱞᱮᱠᱟ ᱵᱤᱱ ᱞᱟᱹᱭᱮᱫᱼᱟ ᱵᱤᱱ, ᱡᱟᱦᱟᱸ ᱞᱮᱠᱟ ᱱᱚᱰᱮ ᱦᱟᱸᱜ ᱠᱟᱸᱰ ᱦᱩᱭᱩᱜ ᱠᱟᱱ ᱛᱟᱦᱮᱸᱫ, ᱡᱟᱦᱟᱸ ᱞᱮᱠᱟ ᱱᱩᱠᱤᱱ ᱢᱤᱨᱡᱟ ᱢᱩᱨᱢᱩ ᱠᱤᱱ ᱡᱟᱦᱟᱸ ᱞᱮᱠᱟ ᱠᱚ ᱨᱮᱛᱟᱭᱮᱫ ᱠᱤᱱ ᱛᱟᱦᱮᱸ ᱠᱟᱱᱟ, ᱛᱚ ᱩᱱ ᱥᱚᱢᱚᱭ ᱱᱚᱣᱟ ᱫᱩᱯᱲᱩᱵ ᱦᱩᱭ ᱞᱮᱱᱟ ᱥᱮ ᱵᱟᱝ ᱱᱚᱣᱟ ᱟᱹᱛᱩ ᱨᱮ ᱦᱟᱸᱜ? ᱦᱳᱭ, ᱫᱩᱯᱲᱩᱵ ᱦᱩᱭ ᱞᱮᱱᱟ ᱛᱟᱦᱮᱱᱚᱜ᱾ ᱢᱮᱱᱮᱫᱼᱟᱭ ᱪᱮ ᱢᱮᱱᱛᱮ ᱟᱡ ᱜᱮ, ᱦᱳᱭ, ᱜᱚᱡ ᱠᱮᱫᱮ, ᱚᱱᱟ ᱱᱟᱦᱟᱜ ᱟᱫᱷᱟᱭ ᱢᱟᱨᱰᱟᱨ ᱠᱮᱫᱟ, ᱦᱟᱯ ᱢᱟᱨᱰᱟᱨ ᱦᱩᱭᱮᱱᱟ ᱱᱟᱦᱟᱜ᱾ ᱤᱱᱟᱹ ᱯᱚᱨᱮᱛᱮ ᱟᱹᱠᱤᱱ ᱫᱚᱠᱤᱱ ᱠᱮᱥ ᱠᱮᱜᱼᱟ ᱥᱮᱠᱤᱱ ᱪᱤᱠᱟᱹ ᱠᱮᱜᱼᱟ ᱠᱤᱱ, ᱤᱱᱟᱹ ᱯᱚᱨᱮ ᱠᱮᱥ ᱠᱚᱠᱤᱱ ᱣᱟᱯᱟᱥ ᱨᱩᱣᱟᱹᱲ ᱠᱮᱜᱼᱟ᱾ ᱟᱨ ᱤᱱᱟᱹ ᱯᱚᱨᱮ ᱱᱚᱣᱟ ᱵᱤᱥᱚᱭ ᱛᱮᱫᱚ ᱟᱠᱷᱲᱟ ᱨᱮ ᱫᱩᱯᱲᱩᱵ ᱦᱩᱭ ᱞᱮᱱᱟ ᱛᱟᱦᱮᱱᱚᱜ᱾ ᱟᱡ ᱜᱮ ᱟᱞᱮ ᱢᱮᱱᱮᱫᱼᱟᱭ ᱪᱮ ᱢᱮᱱᱛᱮ ᱤᱧᱤᱡ ᱦᱚᱲ ᱵᱟᱹᱱᱩᱜ ᱮᱭᱟ, ᱫᱮᱞᱟ ᱵᱚᱱ ᱯᱟᱱᱛᱮ ᱟᱹᱜᱩᱭᱮᱭᱟ, ᱚᱱᱠᱟ ᱠᱮᱜᱼᱟᱭ᱾ ᱟᱨ ᱡᱚᱠᱷᱚᱱ ᱯᱟᱱᱛᱮ ᱟᱹᱜᱩ ᱠᱚ ᱪᱟᱞᱟᱣᱮᱱᱟ, ᱦᱟᱸᱰᱮ ᱰᱟᱹᱰᱤ ᱠᱚ ᱪᱟᱞᱟᱣ ᱞᱮᱱᱟ ᱛᱟᱦᱮᱸᱫ, ᱮᱱᱠᱷᱟᱱ ᱚᱸᱰᱮ ᱫᱚᱭ ᱢᱮᱱ ᱠᱮᱜᱼᱟ ᱥᱮ ᱢᱮᱱᱛᱮ ᱤᱧ ᱫᱚ ᱵᱟᱹᱧ ᱟᱹᱜᱩ ᱟᱠᱟᱫ ᱠᱚᱣᱟ ᱱᱩᱠᱩ ᱫᱚ᱾ ᱟᱪᱪᱷᱟ, ᱱᱟᱦᱟᱜ᱾ ᱡᱟᱦᱟᱸ ᱞᱮᱠᱟ ᱱᱚᱜᱼᱚᱭ ᱠᱮᱥ ᱦᱟᱸᱜ, ᱱᱚᱣᱟ ᱠᱮᱥ ᱫᱚ ᱦᱟᱸᱜ, ᱱᱚᱣᱟ ᱠᱮᱥ ᱞᱟᱹᱜᱩ ᱞᱮᱱᱟ ᱥᱮ ᱵᱟᱝ ᱜᱮ? ᱟᱨ ᱱᱚᱣᱟ ᱫᱚ ᱚᱠᱚᱭᱟᱜ ᱧᱩᱛᱩᱢ ᱛᱮ ᱦᱟᱸᱜ ᱠᱮᱥ ᱫᱚ ᱦᱩᱭ ᱞᱮᱱ ᱛᱟᱦᱮᱸᱫ ᱚᱱᱠᱟ ᱫᱚ ᱦᱟᱸᱜ? ᱚᱠᱚᱭᱟᱜ ᱧᱩᱛᱩᱢ ᱛᱮ ᱠᱮᱥ ᱦᱩᱭ ᱞᱮᱱᱟ ᱛᱟᱦᱮᱱᱚᱜ, ᱚᱱᱟ ᱫᱚ ᱵᱟᱹᱞᱤᱧ ᱢᱮᱱ ᱠᱮᱭᱟ, ᱢᱮᱱᱠᱷᱟᱱ ᱠᱟᱠᱟ ᱫᱚ ᱛᱟᱦᱮᱱᱮ ᱢᱮᱱ ᱠᱮᱜᱼᱟ ᱪᱮ ᱢᱮᱱᱛᱮ ᱠᱮᱥ ᱫᱚ ᱣᱟᱯᱟᱥ ᱦᱟᱛᱟᱣ ᱨᱩᱣᱟᱹᱲ ᱠᱮᱜᱼᱟᱭ ᱟᱢ ᱦᱚᱯᱚᱱ ᱟᱭᱳ ᱜᱮ᱾ ᱛᱚ ᱡᱟᱦᱟᱸ ᱞᱮᱠᱟ ᱟᱹᱵᱤᱱ ᱵᱤᱱ ᱞᱟᱹᱭᱮᱫ ᱛᱟᱦᱮᱸᱫ ᱵᱤᱱ ᱡᱮ ᱤᱧᱤᱡ ᱦᱚᱲ ᱱᱚᱝᱠᱟᱭ ᱠᱟᱱ ᱛᱟᱦᱮᱸᱫ, ᱡᱮ ᱩᱱᱤᱭᱟᱜ ᱧᱩᱛᱩᱢ ᱛᱮ ᱱᱚᱝᱠᱟ FIR ᱦᱩᱭ ᱞᱮᱱᱟ ᱥᱮ ᱩᱱᱤᱭᱟᱜ ᱧᱩᱛᱩᱢ ᱛᱮ ᱵᱟᱝ ᱜᱮ ᱚᱱᱠᱟ? ᱵᱟᱝ ᱜᱮ, ᱵᱟᱝ ᱜᱮ, ᱚᱱᱠᱟ ᱵᱟᱭ ᱦᱮᱡ ᱟᱠᱟᱱᱟ᱾ ᱡᱩᱫᱤ ᱦᱩᱱᱟᱹᱝ ᱩᱱᱤᱭᱟᱜ ᱧᱩᱛᱩᱢ ᱛᱮ FIR ᱦᱩᱱᱟᱹᱝ ᱦᱩᱭ ᱠᱚᱜᱼᱟ, ᱮᱱᱠᱷᱟᱱ ᱢᱟ ᱡᱟᱦᱟᱱᱟᱜ ᱟᱹᱞᱤᱧ ᱦᱩᱱᱟᱹᱝ ᱱᱳᱴᱤᱥ ᱞᱤᱧ ᱧᱟᱢ ᱠᱮᱭᱟ ᱦᱩᱱᱟᱹᱝ᱾ ᱮᱱᱠᱷᱟᱱ ᱫᱚ ᱱᱳᱴᱤᱥ ᱠᱚᱦᱚᱸ ᱪᱮᱫ ᱦᱚᱸ ᱵᱟᱭ ᱦᱩᱭ ᱟᱠᱟᱱᱟ᱾ ᱮᱱᱠᱷᱟᱱ ᱵᱮᱼᱢᱚᱛᱞᱚᱵ ᱠᱟ ᱢᱚᱛᱞᱚᱵ ᱱᱚᱰᱮ ᱫᱚ ᱱᱟᱦᱟᱜ ᱤᱧ ᱡᱟᱶᱟᱭ ᱯᱷᱟᱥᱟᱣ ᱨᱮᱱᱟᱜ ᱩᱭᱦᱟᱹᱨ ᱛᱟᱦᱮᱸ ᱠᱟᱱᱟ ᱛᱟᱹᱠᱤᱱ ᱯᱟᱞᱮᱱᱚᱜ, ᱟᱹᱞᱤᱧ ᱡᱟᱦᱟᱸ ᱞᱮᱠᱟ ᱞᱤᱧ ᱩᱭᱦᱟᱹᱨᱮᱜᱼᱟ᱾ ᱪᱤᱠᱟᱹᱛᱮ ᱤᱧ ᱡᱟᱶᱟᱭ ᱢᱟ, ᱟᱹᱞᱤᱧ ᱢᱟ ᱱᱚᱣᱟ ᱵᱟᱨᱮᱛᱮ ᱟᱹᱞᱤᱧ ᱢᱟ ᱵᱟᱰᱟᱭ ᱜᱮ ᱛᱟᱦᱮᱱ ᱵᱟᱹᱞᱤᱧ ᱵᱟᱰᱟᱭᱟ ᱪᱮᱫ ᱪᱤᱠᱟᱹᱜ ᱠᱟᱱᱟ ᱪᱮᱫ ᱫᱚ ᱵᱟᱝᱟ᱾ ᱟᱨ ᱡᱟᱦᱟᱸ ᱞᱮᱠᱟ ᱱᱚᱣᱟ ᱠᱟᱱᱰ ᱦᱩᱭᱮᱱᱟ, ᱤᱱᱟᱹ ᱯᱚᱨᱮ ᱫᱚ ᱞᱟᱹᱭ ᱠᱮᱜᱼᱟ ᱪᱮ ᱢᱮᱱᱛᱮ ᱱᱚᱣᱟ ᱫᱚ ᱨᱟᱠᱮᱥ ᱜᱮ ᱤᱧ ᱫᱚᱭ ᱜᱚᱡ ᱦᱚᱪᱚᱧ ᱠᱟᱱᱟ᱾ ᱛᱚ ᱱᱚᱣᱟ ᱯᱚᱨᱮ ᱡᱟᱦᱟᱸ ᱞᱮᱠᱟ ᱦᱟᱸᱜ ᱵᱤᱱ ᱞᱟᱹᱭᱮᱜᱼᱟ ᱵᱤᱱ, ᱠᱟᱱᱰ ᱦᱩᱭ ᱯᱚᱨᱮ ᱱᱚᱜᱼᱚᱭ ᱡᱟᱦᱟᱸ ᱠᱮᱥ ᱞᱤᱜᱟᱞ ᱠᱚᱦᱚᱸ ᱟᱯᱳᱥ ᱨᱩᱣᱟᱹᱲ ᱮᱱᱟ ᱢᱮᱱᱛᱮ, ᱛᱚ ᱚᱱᱟ ᱯᱚᱨᱮ ᱟᱨᱦᱚᱸ ᱚᱱᱠᱟ ᱫᱩᱯᱲᱩᱵ ᱦᱩᱭ ᱞᱮᱱᱟ ᱥᱮ ᱵᱟᱝ ᱜᱮ ᱦᱟᱸᱜ? ᱫᱩᱯᱲᱩᱵ ᱦᱩᱭ ᱞᱮᱱᱟ ᱛᱟᱦᱮᱱᱚᱜ᱾ ᱚᱱᱟ ᱯᱚᱨᱮ ᱦᱚᱸ ᱫᱩᱯᱲᱩᱵ ᱦᱩᱭ ᱞᱮᱱᱟ? ᱦᱳᱭ᱾ ᱛᱚ ᱱᱚᱣᱟ ᱨᱮ ᱩᱱ ᱥᱚᱢᱚᱭ ᱪᱮᱫ ᱚᱱᱠᱟ ᱢᱤᱫᱴᱤᱡ ᱥᱴᱮᱴᱢᱮᱱᱴ ᱚᱰᱚᱠ ᱮᱱᱟ? ᱚᱱᱟ ᱟᱡ ᱱᱟᱦᱟᱜ ᱢᱮᱱ ᱠᱮᱜᱼᱟᱭ ᱥᱮ ᱪᱮᱫ ᱢᱮᱱᱛᱮ, ᱯᱟᱱᱛᱮ ᱟᱹᱜᱩᱭᱮᱭᱟ ᱵᱚᱱ᱾ ᱮᱱᱠᱷᱟᱱ ᱫᱚ ᱦᱟᱸᱰᱮ ᱠᱚ ᱪᱟᱞᱟᱣ ᱞᱮᱱᱟ, ᱦᱟᱸᱰᱮ ᱰᱟᱹᱰᱤ ᱢᱟᱹᱡᱷᱤ ᱴᱷᱮᱱ ᱠᱷᱚᱱ ᱠᱚ ᱪᱟᱞᱟᱣ ᱞᱮᱱᱟ᱾ ᱮᱱᱠᱷᱟᱱ ᱚᱸᱰᱮ ᱟᱡ ᱮ ᱢᱮᱱ ᱠᱮᱜᱼᱟ ᱪᱮ ᱢᱮᱱᱛᱮ, ᱤᱧ ᱫᱚ ᱵᱟᱹᱧ ᱟᱹᱜᱩ ᱟᱠᱟᱫ ᱠᱚᱣᱟ, ᱟᱹᱛᱩ ᱨᱮᱱ ᱜᱮᱠᱚ ᱟᱠᱚ ᱛᱮᱜᱮ ᱠᱚ ᱦᱮᱡ ᱟᱠᱟᱱᱟ᱾ ᱪᱮᱫᱟᱜ ᱟᱞᱮ ᱥᱟᱢᱟᱝ ᱨᱮ, ᱟᱹᱛᱩ ᱥᱟᱢᱟᱝ ᱨᱮ ᱮᱲᱮ ᱪᱮᱫᱟᱜ ᱮ ᱞᱟᱹᱭ ᱠᱮᱜᱼᱟ? ᱟᱡ ᱜᱮ ᱡᱚᱠᱷᱚᱱᱮ ᱢᱮᱱ ᱠᱮᱜᱼᱟ ᱪᱮ ᱢᱮᱱᱛᱮ ᱫᱮᱞᱟ ᱵᱚᱱ ᱯᱟᱱᱛᱮ ᱟᱹᱜᱩᱭᱮᱭᱟ, ᱟᱨ ᱟᱹᱛᱩ ᱦᱚᱲᱟᱜ ᱪᱮᱫ ᱪᱟᱞᱟᱜ ᱠᱟᱱᱟ? ᱢᱤᱫ ᱦᱚᱲ ᱡᱟᱦᱟᱸᱭᱤᱡ ᱵᱟᱹᱦᱩ ᱚᱰᱚᱠ ᱮᱱᱟᱭ ᱟᱨ ᱢᱤᱫ ᱦᱚᱲᱮ ᱢᱮᱱᱟ ᱪᱮ ᱢᱮᱱᱛᱮ ᱫᱮᱞᱟ ᱵᱚᱱ ᱯᱟᱱᱛᱮ ᱟᱹᱜᱩᱭᱟ, ᱮᱱᱠᱷᱟᱱ ᱟᱹᱛᱩ ᱦᱚᱲ ᱩᱱᱤ ᱵᱟᱢ ᱜᱚᱲᱚᱣᱟᱭᱟ? ᱜᱚᱲᱚᱣᱟᱭ ᱜᱮᱭᱟᱢ᱾ ᱮᱱᱠᱷᱟᱱ ᱟᱨ ᱡᱩᱫᱤ ᱩᱱᱤ ᱵᱟᱭ ᱢᱮᱱᱟ ᱪᱮ ᱢᱮᱱᱛᱮ ᱫᱮᱞᱟ ᱤᱧ ᱜᱚᱲᱚᱣᱟᱹᱧ ᱯᱮ, ᱮᱱᱠᱷᱟᱱ ᱫᱚ ᱟᱹᱛᱩ ᱦᱚᱲᱟᱜ ᱫᱚ ᱪᱮᱫ ᱪᱟᱞᱟᱜ ᱠᱟᱱᱟ ᱥᱮ ᱢᱮᱱᱛᱮ ᱫᱮᱞᱟ ᱵᱚᱱ ᱧᱟᱢ ᱟᱹᱜᱩᱭᱮᱭᱟ? ᱮᱱᱠᱷᱟᱱ ᱢᱟ ᱚᱱᱠᱟ ᱨᱮ ᱟᱹᱛᱩ ᱚᱲᱟᱜ ᱨᱮᱢᱟ ᱟᱹᱰᱤ ᱦᱚᱲ ᱢᱮᱱᱟᱜ ᱠᱚᱣᱟ, ᱵᱟᱹᱦᱩ ᱵᱤᱴᱤ ᱟᱹᱰᱤ ᱜᱟᱱ ᱢᱮᱱᱟᱜ ᱠᱚᱣᱟ, ᱮᱱᱠᱷᱟᱱ ᱡᱟᱦᱟᱸᱭ ᱜᱮ ᱮᱱᱠᱷᱟᱱ ᱠᱚ ᱪᱟᱞᱟᱜᱼᱟ, ᱚᱰᱚᱠᱚᱜᱼᱟ ᱠᱚ, ᱮᱱᱠᱷᱟᱱ ᱡᱮᱛᱮ ᱟᱹᱛᱩ ᱦᱚᱲ ᱜᱮᱠᱚ ᱪᱟᱞᱟᱜᱼᱟ ᱯᱟᱱᱛᱮ ᱟᱹᱜᱩ, ᱪᱮ ᱚᱲᱟᱜ ᱨᱤᱱᱤᱡ ᱦᱚᱲᱮ ᱢᱮᱱᱟ ᱛᱚᱵᱮ ᱮᱱᱟᱝ ᱠᱚ ᱟᱹᱛᱩ ᱦᱚᱲ ᱫᱚᱠᱚ ᱵᱟᱠᱚ ᱜᱚᱲᱚᱣᱟ᱾ ᱱᱤᱛ ᱵᱚᱱ ᱟᱸᱡᱚᱢ ᱠᱮᱜᱼᱟ, ᱱᱚᱝᱠᱟ ᱦᱩᱭ ᱞᱮᱱᱟ, ᱡᱟᱦᱟᱸ ᱞᱮᱠᱟ ᱱᱩᱠᱤᱱᱟᱜ ᱮᱴᱠᱮᱴᱚᱬᱮ ᱥᱤᱨᱡᱟᱹᱣ ᱠᱟᱛᱮᱫ, ᱟᱨ ᱱᱩᱠᱤᱱ ᱫᱚ ᱦᱟᱸᱜ ᱩᱱᱠᱩ ᱚᱲᱟᱜ ᱦᱚᱲ ᱠᱟᱱ ᱜᱮᱭᱟ ᱠᱤᱱ, ᱡᱟᱦᱟᱸ ᱞᱮᱠᱟ ᱠᱤᱱ ᱞᱟᱹᱭᱮᱫᱼᱟ ᱠᱤᱱ, ᱱᱩᱠᱤᱱ ᱨᱤᱡ ᱫᱚ ᱦᱟᱸᱜ, ᱩᱱᱠᱤᱱ ᱫᱚ ᱦᱚᱯᱚᱱ ᱟᱭᱳ, ᱦᱚᱯᱚᱱ ᱵᱟ ᱠᱤᱱ ᱦᱩᱭᱩᱜᱼᱟ ᱠᱤᱱ, ᱟᱨ ᱩᱱᱠᱤᱱ ᱨᱮᱜᱮ ᱱᱩᱠᱤᱱ ᱫᱚ ᱦᱟᱸᱜ ᱠᱤᱢᱤᱱ ᱠᱟᱱᱟ ᱠᱤᱱ ᱦᱩᱰᱤᱧ ᱢᱟᱨᱟᱝ᱾ ᱟᱨ ᱱᱩᱠᱤᱱᱟᱜ ᱢᱚᱪᱟ ᱛᱮᱵᱚᱱ ᱟᱸᱡᱚᱢ ᱠᱮᱫᱼᱟ ᱵᱚᱱ ᱱᱚᱜᱼᱚᱭ ᱢᱤᱫ ᱵᱟᱨ ᱠᱟᱛᱷᱟ, ᱱᱚᱜᱼᱚᱭ ᱡᱟᱦᱟᱸ ᱞᱮᱠᱟ ᱟᱹᱠᱤᱱᱟᱜ ᱵᱟᱰᱟᱭ ᱤᱫᱤ ᱠᱟᱛᱮᱫ ᱱᱚᱝᱠᱟᱱᱟᱜ ᱥᱴᱮᱴᱢᱮᱱᱴ ᱛᱟᱞᱟ ᱛᱮᱵᱚᱱ ᱟᱸᱡᱚᱢ ᱧᱟᱢ ᱠᱮᱫᱼᱟ ᱵᱚᱱ᱾